ᱡᱚᱦᱟᱨ ᱜᱮ ᱥᱟᱱᱟᱢ ᱜᱟᱛᱮ ᱠᱚ, ᱛᱮᱦᱮᱧᱟᱜ ᱵᱷᱤᱰᱤᱭᱳ ᱨᱮ ᱟᱯᱮ ᱠᱚ ᱡᱚᱛᱚ ᱥᱟᱹᱜᱩᱱ ᱫᱟᱨᱟᱢ᱾ ᱦᱚᱞᱟ ᱢᱤᱫᱴᱮᱱ ᱥᱳᱥᱟᱞ ᱢᱤᱰᱤᱭᱟ ᱨᱮ RKR YouTube channel ᱨᱮ ᱢᱤᱫᱴᱮᱱ ᱟᱯᱞᱳᱰ ᱟᱠᱟᱱ ᱛᱟᱦᱮᱱᱟ, ᱢᱤᱫᱴᱮᱱ ᱨᱮᱠᱚᱨᱰᱤᱝ᱾ ᱛᱚᱵᱮ ᱚᱱᱟ ᱨᱮᱠᱚᱨᱰᱤᱝ ᱟᱸᱡᱚᱢ ᱠᱟᱛᱮ ᱥᱚᱢᱟᱡᱽ ᱥᱩᱥᱟᱹᱨᱤᱭᱟᱹ ᱚᱞ ᱢᱮᱱᱟᱜ ᱠᱟᱜᱼᱟ ᱦᱟᱸᱜ, ᱧᱮᱞ ᱯᱮ᱾ ᱩᱱᱤᱭᱟᱜ ᱨᱚᱲ ᱟᱸᱡᱚᱢ ᱛᱮ ᱟᱹᱰᱤ ᱨᱟᱹᱥᱠᱟᱹᱧ ᱵᱩᱡᱷᱟᱹᱣ ᱠᱮᱫᱟ ᱟᱨ ᱟᱹᱰᱤ ᱠᱩᱥᱤᱧ ᱵᱩᱡᱷᱟᱹᱣ ᱠᱮᱫᱟ᱾ ᱟᱹᱰᱤ ᱫᱟᱢᱟᱱ ᱠᱟᱛᱷᱟᱭ ᱨᱚᱲ ᱟᱠᱟᱫᱼᱟ᱾ ᱟᱯᱮ ᱚᱱᱟ ᱛᱷᱚᱲᱟ ᱨᱮᱠᱚᱨᱰᱤᱝ ᱟᱸᱡᱚᱢ ᱯᱮ᱾ ᱦᱳᱭ ᱡᱮ᱾ ᱨᱟᱹᱥᱠᱟᱹ ᱠᱷᱟᱹᱛᱤᱨ ᱜᱮᱛᱚ ᱢᱤᱫᱴᱮᱱ ᱦᱚᱲ ᱨᱮᱥᱯᱮᱠᱴ ᱵᱟᱵᱚᱱ ᱮᱢ ᱫᱟᱲᱮᱭᱟᱠᱚ ᱠᱟᱱᱟ᱾ ᱢᱤᱫᱴᱮᱱ ᱠᱩᱲᱤ ᱱᱩᱜᱼᱩ ᱱᱩᱠᱩ ᱜᱤᱫᱽᱨᱟᱹ ᱠᱚ ᱟᱨ ᱯᱞᱟᱥ ᱱᱩᱜᱼᱩ ᱱᱩᱠᱩ ᱨᱳᱥᱴᱟᱨ ᱠᱚ, ᱚᱱᱟᱛᱮ ᱤᱧ ᱠᱷᱚᱡᱚᱜᱼᱟ ᱠᱚ, ᱠᱳᱱᱳ, ᱦᱮᱸ, ᱨᱳᱥᱴ ᱵᱟᱹᱜᱤ ᱠᱟᱛᱮ ᱡᱩᱫᱤ ᱟᱢ ᱡᱩᱫᱤ ᱥᱟᱱᱛᱟᱲ ᱥᱚᱢᱟᱡᱽ ᱨᱮ ᱟᱢ ᱥᱩᱫᱷᱟᱹᱨ ᱞᱟᱜᱟᱱ ᱮᱢ ᱟᱬᱜᱚᱱᱟ ᱥᱮ, ᱦᱳᱭ, ᱦᱳᱭ, ᱟᱹᱰᱤ ᱢᱟᱨᱟᱝ ᱮᱢ ᱠᱟᱹᱢᱤᱭᱟ᱾ ᱨᱳᱥᱴ ᱛᱮᱫᱚ ᱵᱟᱹᱵᱩ ᱪᱮᱫ ᱦᱚᱸ ᱵᱟᱭ ᱦᱩᱭᱩᱜᱼᱟ᱾ ᱵᱟᱭ ᱦᱩᱭᱩᱜᱼᱟ, ᱢᱤᱫᱴᱮᱱ ᱦᱚᱲᱟᱜ ᱤᱡᱽᱡᱚᱛ ᱵᱚᱱ ᱟᱹᱠᱷᱨᱤᱧ ᱜᱤᱰᱤ ᱠᱟᱜ ᱥᱳᱥᱟᱞ ᱢᱤᱰᱤᱭᱟ ᱨᱮ ᱢᱤᱫᱴᱮᱡ ᱤᱡᱽᱡᱚᱛ ᱤᱭᱟᱹ ᱠᱟᱛᱮ, ᱯᱟᱥᱱᱟᱣ ᱠᱟᱛᱮ ᱟᱢ ᱞᱟᱭᱤᱠ ᱮᱢ ᱧᱟᱢᱟ, ᱠᱚᱢᱮᱱᱴ ᱮᱢ ᱧᱟᱢᱟ, ᱯᱩᱭᱥᱟᱹᱢ ᱟᱨᱡᱟᱣᱟ᱾ ᱦᱳᱭ᱾ ᱵᱟᱹᱵᱩ, ᱚᱱᱟ ᱫᱚ ᱵᱟᱝ ᱠᱟᱱᱟ᱾ ᱩᱱᱤ ᱡᱟᱦᱟᱸᱭ ᱡᱮ ᱟᱡ ᱞᱟᱭᱤᱠ ᱠᱚᱢᱮᱱᱴ, ᱢᱮᱱᱠᱷᱟᱱ ᱵᱟᱹᱵᱩ, ᱟᱞᱮ ᱩᱢᱩᱞ ᱨᱮᱫᱚ ᱚᱱᱠᱟ ᱫᱚ ᱠᱳᱱᱳ ᱵᱟᱝ ᱛᱟᱦᱮᱸ ᱠᱟᱱᱟ᱾ ᱟᱫᱚ ᱚᱱᱮ ᱚᱱᱟ ᱛᱮᱜᱮ ᱛᱚ ᱱᱚᱜᱼᱚᱭ ᱤᱧ ᱚᱠᱟ ᱞᱮᱠᱟᱧ ᱢᱮᱱ ᱞᱮᱫᱟ, ᱱᱚᱰᱮ ᱨᱮᱜᱮ ᱠᱚ ᱨᱚᱠᱟᱣ ᱧᱩᱨᱩ ᱠᱤᱫᱤᱧ᱾ ᱟᱫᱚ ᱪᱮᱫ ᱤᱧ ᱪᱤᱠᱟᱹᱭᱟ, ᱟᱢ ᱞᱟᱹᱭ ᱠᱮᱫ ᱞᱮᱠᱟ᱾ ᱟᱫᱚ ᱤᱧ ᱦᱚᱸ ᱛᱚ ᱵᱟᱹᱧ ᱴᱮᱲᱦᱟᱭ ᱠᱷᱟᱡ ᱢᱟ ᱤᱧ ᱢᱟ ᱛᱟᱭᱚᱢ ᱨᱮᱠᱚ ᱫᱚᱦᱚᱭᱤᱧᱟ᱾ ᱚᱱᱟ ᱛᱮᱠᱚ ᱞᱟᱹᱭ ᱟᱠᱟᱫᱼᱟ, ᱠᱟᱹᱴᱩᱵ ᱴᱮᱲᱦᱟ ᱠᱟᱛᱮ ᱜᱷᱤ ᱫᱚ ᱩᱰᱩᱠᱚᱜᱼᱟ᱾ ᱦᱳᱭ, ᱚᱱᱟ ᱢᱟ ᱴᱷᱤᱠ᱾ ᱜᱷᱤ ᱢᱟ ᱪᱟ ᱞᱮᱸᱡᱮᱨ ᱜᱮᱭᱟ ᱥᱮ, ᱠᱟᱹᱴᱩᱵ ᱴᱮᱲᱦᱟ ᱵᱟᱢ ᱞᱟᱜᱟᱣ ᱠᱷᱟᱱ ᱫᱚ ᱵᱟᱢ ᱩᱰᱩᱠ ᱫᱟᱲᱮᱭᱟᱜᱼᱟ᱾ ᱟᱫᱚ ᱤᱧ ᱦᱚᱸ ᱚᱱᱮ ᱵᱟᱠᱚ ᱞᱟᱹᱭ ᱞᱮᱠᱟ, ᱱᱤᱛᱚᱜ ᱡᱩᱫᱤ ᱤᱧ ᱠᱚ ᱴᱮᱲᱦᱟᱣ ᱠᱟᱹᱫᱤᱧᱟ, ᱤᱧᱟᱹᱜ ᱠᱟᱛᱷᱟ ᱱᱤᱛᱚᱜ ᱯᱟᱨᱪᱟᱣ ᱫᱟᱠᱚ ᱩᱞᱴᱟᱹ ᱯᱟᱞᱴᱟ, ᱥᱟᱭᱠᱳᱞᱤ ᱤᱭᱟᱹ ᱢᱤᱞᱟᱹᱣ ᱠᱟᱛᱮ, ᱤᱧ ᱦᱚᱸ ᱱᱤᱛᱚᱜ ᱫᱚ ᱚᱱᱠᱟ ᱜᱤᱧ ᱥᱴᱟᱨᱴᱟ, ᱪᱤᱠᱟᱹᱭᱟᱢ, ᱢᱚᱡᱽᱵᱩᱨᱤᱧ ᱯᱟᱲᱟᱣ ᱠᱟᱱᱟ ᱥᱮ᱾ ᱱᱚᱣᱟ ᱠᱚ ᱠᱟᱛᱷᱟ ᱜᱮ ᱠᱳᱱᱳᱧ ᱞᱟᱹᱭᱟ ᱢᱮᱱᱛᱮ ᱵᱷᱚᱜᱽᱱᱟᱰᱤᱦᱤ ᱨᱮ, ᱢᱮᱱᱠᱷᱟᱱ ᱪᱟᱱᱥ ᱵᱟᱠᱚ ᱮᱢᱟᱫᱤᱧᱟ᱾ ᱡᱚᱠᱷᱚᱱ ᱟᱹᱭᱩᱵ ᱮᱱᱟ, ᱩᱱ ᱡᱚᱦᱚᱜ ᱦᱚᱲ ᱫᱚ ᱵᱟᱠᱚ ᱪᱟᱵᱟᱭᱮᱱᱟ ᱠᱚ᱾ ᱚᱸᱰᱮᱧ ᱪᱟᱞᱟᱣ ᱞᱮᱱ ᱫᱚ ᱥᱮ ᱫᱩᱢᱠᱟ ᱵᱷᱚᱜᱽᱱᱟᱰᱤᱦᱤ, ᱡᱟᱦᱟᱸ ᱠᱚ ᱞᱟᱹᱭᱟᱜ ᱠᱟᱱᱟ ᱥᱮ, ᱚᱸᱰᱮ ᱥᱤᱫᱩ ᱠᱟᱹᱱᱦᱩ ᱟᱵᱚᱨᱮᱱ ᱱᱩᱠᱤᱱᱟᱜ, ᱩᱱ ᱡᱚᱦᱚᱜ ᱚᱸᱰᱮᱧ ᱪᱟᱞᱟᱣ ᱞᱮᱱᱟ᱾ ᱟᱪᱪᱷᱟ, ᱢᱟᱨᱟᱝ ᱢᱤᱫᱴᱮᱡ ᱠᱟᱛᱷᱟ, ᱟᱪᱪᱷᱟ, ᱩᱱ ᱢᱟᱨᱟᱝ ᱢᱟᱨᱟᱝ ᱠᱚ ᱞᱟᱹᱴᱩ ᱞᱟᱹᱴᱩ ᱨᱳᱥᱴᱟᱨ ᱢᱮᱱᱟᱜ ᱠᱚᱣᱟ, ᱢᱤᱫᱴᱮᱡ ᱜᱟᱱ ᱟᱭᱰᱤ ᱠᱚ ᱫᱚᱦᱚ ᱟᱠᱟᱫᱟ? ᱟᱨ ᱪᱮᱫ ᱮᱢ ᱞᱟᱹᱭᱟ, ᱤᱧ ᱢᱟ ᱩᱱᱟᱹᱜ ᱢᱳᱵᱟᱭᱤᱞ ᱦᱚᱸ ᱩᱱᱟᱹᱜ ᱵᱟᱹᱧ ᱵᱟᱲᱟᱭ ᱛᱟᱞᱟᱝᱟ᱾ ᱢᱤᱫᱴᱮᱱ ᱦᱚᱸ ᱛᱤᱦᱤᱧ ᱦᱟᱹᱵᱤᱡ ᱩᱱᱤ ᱥᱚᱸᱜᱮ ᱠᱚᱱᱴᱟᱠᱴ ᱞᱟᱹᱜᱤᱫ ᱟᱢ ᱴᱟᱭᱤᱢ ᱵᱟᱹᱱᱩᱜ ᱛᱟᱢᱟ ᱟᱨ ᱵᱟᱭ ᱮᱢᱟᱢᱟ᱾ ᱟᱨ ᱤᱧ ᱢᱟ ᱰᱟᱭᱨᱮᱠᱴ ᱤᱧ ᱫᱚᱦᱚ ᱟᱠᱟᱫ ᱤᱧᱟᱹᱜ ᱮᱵᱟᱣᱩᱴ ᱥᱮᱠᱥᱚᱱ ᱨᱮ, ᱡᱮ ᱡᱟᱦᱟᱸᱭ ᱡᱩᱫᱤ ᱤᱧ ᱥᱚᱸᱜᱮ ᱠᱚᱱᱴᱟᱠᱴ ᱨᱮᱭᱟᱜ ᱢᱚᱛᱞᱚᱵ ᱢᱮᱱᱟᱜ ᱛᱟᱭᱟ, ᱥᱮ ᱡᱟᱦᱟᱸᱭ ᱡᱩᱫᱤ ᱚᱱᱠᱟᱱᱟᱜ ᱛᱟᱠᱞᱤᱯ ᱨᱮ ᱡᱩᱫᱤ ᱯᱟᱲᱟᱜᱼᱟ, ᱤᱧᱟᱹᱜ ᱱᱚᱢᱵᱚᱨ ᱮᱵᱮᱞᱮᱵᱚᱞ ᱢᱮᱱᱟᱜᱼᱟ, ᱟᱡ ᱤᱧ ᱥᱚᱸᱜᱮ ᱥᱚᱢᱯᱚᱨᱠ ᱫᱟᱲᱮᱭᱟᱜᱼᱟ᱾ ᱟᱫᱚ ᱱᱩᱭ ᱵᱟᱹᱵᱩ ᱜᱤᱫᱽᱨᱟᱹ ᱤᱧᱤᱡ ᱜᱤᱧ ᱢᱮᱛᱟ ᱫᱮᱭᱟ, ᱠᱩᱱᱩ ᱱᱩᱭ ᱥᱟᱞᱟᱜ ᱤᱧ ᱨᱚᱯᱚᱲ ᱦᱚᱪᱚᱧ ᱛᱟᱞᱟᱝ ᱢᱮᱥᱮ, ᱱᱩᱭ ᱥᱟᱞᱟᱜ ᱱᱚᱢᱵᱚᱨ ᱢᱮᱱᱟᱜᱼᱟ, ᱞᱟᱹᱭ ᱤᱧ ᱫᱚ ᱚᱠᱟᱨᱤᱧ ᱟᱫᱮᱧ ᱫᱟ᱾ ᱟᱫᱚ ᱪᱮᱫ ᱞᱮᱠᱟᱛᱮ ᱱᱩᱭ ᱠᱚᱲᱟ ᱜᱤᱫᱽᱨᱟᱹ ᱦᱚᱸ ᱦᱚᱴᱚᱨ ᱧᱟᱢ ᱠᱮᱜᱼᱟ? ᱵᱟᱝ, ᱱᱚᱣᱟ ᱫᱚᱠᱚ ᱵᱟᱲᱟᱭᱟ, ᱞᱟᱹᱭ ᱫᱚᱦᱚ ᱠᱟᱹᱫᱟᱹᱧ ᱵᱚᱞᱮ ᱱᱚᱣᱟ ᱱᱚᱢᱵᱚᱨ ᱦᱮᱱᱟᱜᱼᱟ᱾ ᱦᱳᱭ, ᱟᱫᱚ ᱧᱟᱢ ᱠᱮᱫ ᱛᱮ ᱯᱷᱳᱱ ᱟᱹᱫᱤᱧᱟ, ᱟᱫᱚ ᱦᱟᱯᱮ ᱤᱧ ᱫᱚ ᱯᱷᱳᱱ ᱟᱭ ᱜᱮ, ᱵᱟᱹᱵᱩ, ᱟᱢ ᱢᱤᱫᱴᱮᱱ ᱱᱚᱝᱠᱟ ᱱᱚᱝᱠᱟ ᱠᱟᱹᱢᱤ ᱢᱮ, ᱡᱮᱢᱚᱱ ᱠᱤ ᱥᱟᱱᱛᱟᱲ ᱥᱚᱢᱟᱡᱽ ᱟᱢ ᱵᱷᱟᱹᱜᱤ ᱢᱮᱛᱟᱢ ᱢᱟ᱾ ᱚᱱᱟ ᱢᱟ ᱠᱟᱛᱷᱟ ᱠᱟᱱᱟ, ᱟᱫᱚ ᱱᱚᱜᱼᱚ ᱱᱚᱝᱠᱟ ᱠᱩᱨᱩᱢᱩᱴᱩ ᱜᱮ ᱪᱷᱩᱴᱟᱹᱣ ᱦᱩᱭ ᱞᱮᱱᱟ᱾ ᱟᱫᱚ ᱟᱠᱷᱲᱟ ᱨᱮ ᱧᱩᱨᱩᱭᱮᱫ ᱵᱚᱱᱟ, ᱟᱫᱚ ᱪᱮᱫ ᱮᱢ ᱪᱤᱠᱟᱹᱭᱟ? ᱚᱱᱟᱜᱮ ᱢᱟ ᱱᱚᱜᱼᱚᱭ ᱞᱟᱭᱤᱵᱷ ᱥᱴᱨᱤᱢ ᱨᱮᱠᱚᱨᱰ ᱫᱚ ᱪᱟᱞᱟᱣ ᱠᱟᱱᱟ, ᱟᱨ ᱤᱧᱟᱹᱜ ᱫᱚ ᱨᱮᱠᱚᱨᱰᱤᱝ ᱚᱱ ᱜᱮᱭᱟ, ᱱᱚᱣᱟ ᱠᱷᱟᱹᱛᱤᱨ ᱛᱮ ᱚᱱ ᱤᱧ ᱫᱚᱦᱚ ᱟᱠᱟᱫᱟ᱾ ᱤᱧ ᱵᱟᱲᱟᱭᱟ ᱡᱮ ᱤᱧᱟᱹᱜ ᱱᱤᱛᱚᱜ ᱧᱩᱛᱩᱢ ᱵᱷᱟᱭᱨᱟᱞ ᱟᱠᱟᱱᱟ, ᱱᱤᱛᱚᱜ ᱤᱧᱟᱹᱜ ᱢᱳᱵᱟᱭᱤᱞ ᱨᱮ ᱡᱟᱦᱟᱸᱭ ᱜᱮᱠᱚ ᱯᱷᱳᱱᱟ, ᱟᱫᱚ ᱚᱱᱟ ᱠᱷᱟᱹᱛᱤᱨ ᱛᱮ ᱢᱟᱱᱮ ᱨᱮᱠᱚᱨᱰᱤᱝ ᱫᱚ ᱪᱟᱞᱟᱣ ᱜᱮᱭᱟ, ᱤᱧᱟᱹᱜ ᱫᱚ ᱞᱟᱭᱤᱵᱷ ᱦᱚᱸ, ᱦᱚᱸ, ᱨᱮᱠᱚᱨᱰᱤᱝ ᱫᱚ ᱫᱚᱦᱚ ᱠᱟᱜ ᱢᱮ᱾ ᱦᱳᱭ, ᱟᱫᱚ ᱚᱱᱟᱛᱮ ᱟᱢ ᱛᱷᱚᱲᱟ ᱨᱳᱥᱴᱟᱨ ᱠᱚ ᱞᱟᱹᱭ ᱟᱠᱚ ᱢᱮ ᱡᱮ ᱪᱮᱫ ᱞᱮᱠᱟ ᱠᱚ ᱪᱮᱠᱟ ᱞᱮᱠᱷᱟᱱ ᱢᱤᱫᱴᱮᱱ ᱟᱵᱚᱣᱟᱜ ᱥᱚᱢᱟᱡᱽ ᱨᱮ ᱵᱷᱟᱹᱜᱤᱭᱟᱜ ᱦᱩᱭᱩᱜᱼᱟ᱾ ᱤᱧᱟᱹᱜ ᱠᱳᱱᱳ ᱧᱮᱞ ᱢᱮ, ᱤᱧᱟᱹᱜ ᱢᱮᱱ ᱫᱚ ᱪᱮᱫ ᱠᱟᱱᱟ, ᱦᱮᱸ, ᱨᱳᱥᱴᱟᱨ ᱠᱚᱫᱚ ᱨᱳᱥᱴ ᱠᱟᱛᱮ ᱫᱚ ᱵᱮᱴᱟ ᱟᱵᱚᱣᱟᱜ ᱥᱟᱱᱛᱟᱲ ᱥᱚᱢᱟᱡᱽ ᱫᱚ ᱵᱟᱝ ᱵᱚᱫᱚᱞᱚᱜᱼᱟ᱾ ᱦᱮᱸ, ᱢᱮᱱᱠᱷᱟᱱ ᱨᱳᱥᱴ ᱠᱟᱛᱮ ᱫᱚ ᱟᱵᱚᱣᱟᱜ ᱥᱟᱱᱛᱟᱲ ᱥᱚᱢᱟᱡᱽ ᱜᱮ ᱛᱟᱦᱩ ᱞᱟᱛᱟᱨ ᱧᱩᱨᱩᱜ ᱛᱟᱵᱚᱱᱟ᱾ ᱨᱳᱥᱴ ᱞᱮᱠᱷᱟᱱ ᱥᱳᱥᱟᱞ ᱢᱤᱰᱤᱭᱟ ᱨᱮ ᱟᱯᱞᱳᱰ ᱞᱮᱱᱠᱷᱟᱱ ᱫᱤᱠᱩ ᱦᱚᱸ ᱧᱮᱞᱟ, ᱯᱩᱥᱤ ᱦᱚᱸ ᱧᱮᱞᱟ, ᱪᱷᱟᱹᱛᱤᱠ ᱦᱚᱸ ᱧᱮᱞᱟ, ᱚᱪᱷᱟᱹᱛᱤᱠ ᱦᱚᱸ ᱧᱮᱞᱟ, ᱥᱟᱱᱛᱟᱲ ᱟᱹᱰᱤ ᱨᱚᱠᱚᱢ ᱦᱚᱲ ᱠᱚ ᱧᱮᱞᱟ᱾ ᱢᱮᱱᱠᱷᱟᱱ ᱥᱟᱱᱛᱟᱲ ᱥᱚᱢᱟᱡᱽ ᱨᱮ ᱩᱱᱠᱩ ᱪᱮᱫ ᱠᱚ ᱞᱟᱹᱭᱟ? ᱥᱟᱱᱛᱟᱲ ᱥᱚᱢᱟᱡᱽ ᱨᱮ ᱱᱚᱝᱠᱟ ᱱᱚᱝᱠᱟ ᱦᱩᱭᱩᱜ ᱠᱟᱱᱟ᱾ ᱢᱮᱱᱟᱠᱚ ᱥᱮ? ᱦᱳᱭ, ᱮᱠᱫᱚᱢ ᱡᱟᱹᱨᱩᱲ ᱠᱚ ᱢᱮᱱᱟ᱾ ᱦᱮᱸ, ᱢᱮᱱᱠᱷᱟᱱ ᱪᱷᱟᱹᱛᱤᱠᱟᱜ ᱧᱮᱞ ᱛᱟᱠᱚ ᱢᱮ᱾ ᱚᱱᱮ ᱠᱳᱱᱳ ᱮᱱᱟᱝ ᱨᱤᱧ ᱞᱟᱹᱭᱟᱫ ᱢᱮ, ᱪᱷᱟᱹᱛᱤᱠᱟᱜ ᱫᱚ ᱱᱚᱝᱠᱟ ᱦᱩᱭ ᱠᱟᱱᱟ, ᱢᱤᱫ ᱫᱤᱱ ᱜᱟᱱ ᱟᱢ ᱢᱤᱫᱴᱟᱝ ᱜᱟᱱ ᱵᱷᱤᱰᱤᱭᱳᱢ ᱧᱟᱢ ᱟᱠᱟᱫ? ᱪᱷᱟᱹᱛᱤᱠ ᱠᱚᱲᱟ ᱯᱞᱟᱥ ᱵᱟᱝ, ᱵᱟᱝ᱾ ᱵᱟᱝᱟ᱾ ᱦᱮᱸ, ᱥᱟᱱᱛᱟᱲ ᱠᱚᱲᱟ ᱠᱚ, ᱢᱟᱱᱮ ᱥᱟᱱᱛᱟᱲ ᱠᱚᱲᱟ ᱯᱞᱟᱥ ᱪᱷᱟᱹᱛᱤᱠ ᱠᱩᱲᱤ, ᱱᱚᱝᱠᱟᱱᱟᱜ ᱢᱤᱫᱴᱟᱝ ᱵᱷᱤᱰᱤᱭᱳᱢ ᱧᱟᱢ ᱟᱠᱟᱫ? ᱛᱤᱦᱤᱧ ᱦᱟᱹᱵᱤᱡ ᱟᱹᱣᱨᱤᱧ ᱧᱮᱞ ᱧᱟᱢᱟ᱾ ᱟᱨ ᱥᱳᱥᱟᱞ ᱢᱤᱰᱤᱭᱟ ᱨᱮᱢᱟ ᱤᱧ ᱱᱚᱜᱼᱚᱭ ᱫᱤᱱ ᱜᱮ ᱢᱤᱱᱟᱹᱧᱟ, ᱫᱤᱱ ᱜᱤᱧ ᱧᱮᱞᱮᱜᱼᱟ᱾ ᱢᱮᱱᱠᱷᱟᱱ ᱦᱩᱭᱩᱜ ᱠᱟᱱᱟ ᱱᱚᱣᱟ᱾ ᱵᱩᱡᱷᱟᱹᱣ ᱠᱮᱜᱼᱟᱢ ᱠᱩᱱᱩ? ᱦᱳᱭ, ᱦᱳᱭ, ᱵᱩᱡᱷᱟᱹᱣ ᱠᱮᱫᱟᱹᱧ᱾ ᱢᱮᱱᱠᱷᱟᱱ ᱱᱚᱣᱟ ᱦᱩᱭᱩᱜ ᱠᱟᱱᱟ, ᱢᱮᱱᱠᱷᱟᱱ ᱪᱷᱟᱹᱛᱤᱠ ᱫᱚ ᱵᱟᱠᱚ ᱯᱟᱥᱱᱟᱣᱟ᱾ ᱦᱩᱭᱩᱜ ᱠᱟᱱᱟ ᱦᱳ, ᱮᱠᱫᱚᱢ ᱯᱟᱨᱯᱷᱮᱠᱴ ᱦᱩᱭᱩᱜ ᱠᱟᱱᱟ᱾ ᱩᱱᱠᱩᱣᱟᱜ ᱫᱚ ᱪᱩᱯᱠᱮ ᱪᱩᱯᱠᱮ ᱠᱚ ᱫᱚᱦᱚᱭᱮᱫᱟ ᱡᱮ ᱤᱧ ᱨᱮᱱ ᱤᱭᱟᱹ, ᱡᱮ ᱱᱩᱭ ᱡᱤᱱᱤᱥ ᱵᱟᱹᱧ ᱨᱟᱠᱟᱵ ᱛᱟᱭᱟ᱾ ᱪᱮᱫᱟᱜ ᱥᱮ ᱟᱭᱟᱜ ᱦᱚᱸ ᱱᱚᱣᱟ ᱛᱟᱞᱟᱨᱮ ᱦᱚᱠ ᱦᱮᱱᱟᱜ ᱛᱟᱭᱟ, ᱱᱚᱣᱟ ᱨᱮ ᱟᱡ ᱦᱚᱸ ᱚᱫᱷᱤᱠᱟᱨ ᱢᱮᱱᱟᱭᱟ᱾ ᱢᱮᱱᱠᱷᱟᱱ ᱟᱹᱠᱤᱱ ᱵᱟᱨ ᱦᱚᱲ ᱢᱩᱫᱽ ᱨᱮᱱᱟᱜ ᱛᱚ ᱪᱷᱟᱹᱛᱤᱠ ᱠᱚᱲᱟ ᱟᱨ ᱪᱷᱟᱹᱛᱤᱠ ᱠᱩᱲᱤ ᱟᱨ ᱥᱟᱱᱛᱟᱲ ᱠᱚᱲᱟ ᱠᱚ ᱧᱟᱢ ᱠᱮᱫ ᱠᱤᱱ ᱠᱷᱟᱱ ᱢᱤᱫᱴᱮᱱ ᱵᱤᱨ ᱜᱟᱡᱟᱲ ᱨᱮ, ᱪᱷᱟᱹᱛᱤᱠ ᱠᱚᱲᱟ ᱠᱤᱪᱷᱩ ᱠᱚ ᱦᱮᱡ ᱮᱱᱟ, ᱥᱟᱱᱛᱟᱲ ᱠᱚ ᱫᱟᱞ ᱠᱮᱫᱮᱭᱟ, ᱛᱟᱯᱟᱢ ᱠᱮᱫᱮᱭᱟ, ᱛᱷᱤᱭᱟᱹ ᱠᱮᱫᱮᱭᱟ ᱠᱚ, ᱟᱨ ᱠᱮᱫᱮᱭᱟ ᱠᱚ, ᱢᱮᱛᱟᱭ ᱠᱟᱱᱟ, "ᱫᱚᱥᱨᱟ ᱡᱩᱫᱤᱢ ᱦᱤᱡᱩᱜᱼᱟ, ᱞᱮ ᱜᱚᱡ ᱢᱮᱭᱟ᱾" ᱢᱮᱱᱠᱷᱟᱱ ᱟᱵᱚ ᱱᱚᱣᱟ ᱡᱤᱱᱤᱥ ᱵᱚᱱ ᱞᱟᱹᱭ ᱫᱟᱲᱮᱭᱟᱜ ᱠᱟᱱᱟ ᱡᱮ ᱢᱩᱥᱞᱟᱹ ᱠᱚᱲᱟ ᱥᱟᱞᱟᱜ ᱥᱟᱱᱛᱟᱲ ᱠᱩᱲᱤ, ᱩᱱᱤ ᱵᱚᱱ ᱢᱮᱛᱟᱭ ᱠᱟᱱᱟ, "ᱫᱚᱥᱨᱟ ᱟᱢ ᱡᱩᱫᱤ ᱱᱚᱝᱠᱟᱢ ᱵᱷᱩᱞᱟ, ᱞᱮ ᱜᱚᱡ ᱢᱮᱭᱟ", ᱱᱚᱣᱟ ᱠᱟᱛᱷᱟ ᱢᱟ ᱵᱟᱵᱚᱱ ᱞᱟᱹᱭ ᱫᱟᱲᱮᱭᱟᱜ ᱠᱟᱱᱟ᱾ ᱦᱮᱸ, ᱟᱫᱚ ᱟᱵᱚ ᱪᱮᱫ ᱵᱚᱱ ᱪᱤᱠᱟᱹᱭᱟ? ᱦᱟᱱᱮ ᱵᱷᱤᱰᱤᱭᱳ ᱵᱚᱱ ᱵᱮᱱᱟᱣᱮᱫ ᱛᱮᱵᱚᱱ ᱟᱯᱞᱳᱰᱮᱜᱼᱟ, ᱱᱚᱣᱟ ᱱᱚᱝᱠᱟ ᱦᱩᱭᱱᱟ, ᱦᱟᱱᱟ ᱦᱟᱱᱠᱟ ᱦᱩᱭᱱᱟ, ᱱᱟᱣᱟ ᱱᱚᱝᱠᱟ ᱦᱩᱭᱱᱟ, ᱚᱱᱠᱟᱭᱮᱱᱟ᱾ ᱛᱟᱦᱞᱮ ᱚᱱᱟ ᱫᱚ ᱚᱠᱚᱭᱟᱜ ᱠᱷᱟᱴᱚᱜ ᱠᱟᱱᱟ? ᱟᱠᱚᱣᱟᱜ ᱠᱷᱟᱴᱚᱜ ᱠᱟᱱᱟ ᱥᱮ ᱟᱵᱚᱣᱟᱜ ᱠᱷᱟᱴᱚᱜ ᱠᱟᱱᱟ ᱥᱚᱢᱟᱡᱽ? ᱟᱵᱚᱣᱟᱜ ᱜᱮ ᱵᱮᱨᱵᱟᱫᱚᱜ ᱠᱟᱱᱟ, ᱟᱵᱚᱣᱟᱜ ᱜᱮ ᱵᱚᱠᱚᱞ ᱵᱚᱰᱮᱜ ᱠᱟᱱᱟ᱾ ᱛᱚᱵᱮ ᱜᱮ ᱥᱮᱫᱟᱭ ᱫᱚ ᱠᱳᱱᱳ ᱱᱚᱣᱟ ᱨᱳᱡᱽᱜᱟᱨ ᱠᱚᱫᱚ, ᱱᱚᱣᱟ ᱠᱚ ᱡᱤᱱᱤᱥ ᱠᱚᱫᱚ ᱵᱟᱭ ᱛᱟᱦᱮᱸ ᱠᱟᱱᱟ ᱟᱞᱮᱭᱟᱜ ᱩᱢᱮᱨ ᱨᱮᱫᱚ᱾ ᱱᱚᱜᱼᱚᱭ ᱧᱤᱫᱟᱹ ᱜᱟᱯᱟ ᱢᱮᱭᱟᱝ ᱜᱩᱡᱩᱜ ᱤᱧ ᱫᱩᱲᱩᱵ ᱞᱟᱹᱜᱤᱫ ᱠᱟᱱᱟ᱾ ᱳ ᱵᱟᱯ ᱨᱮ᱾ ᱦᱮᱸ, ᱚᱱᱟᱜᱤᱧ ᱩᱭᱦᱟᱹᱨ ᱵᱟᱲᱟᱭᱟ᱾ ᱵᱮᱴᱟ, ᱚᱱᱮ ᱠᱚ ᱞᱟᱹᱭ ᱞᱮᱠᱟ, ᱟᱯᱮ ᱫᱚ ᱠᱟᱹᱴᱤᱡ ᱜᱮᱭᱟᱱ ᱥᱮᱭᱟᱱᱚᱜ ᱯᱮ, ᱥᱟᱱᱛᱟᱲ ᱥᱚᱢᱟᱡᱽ ᱠᱟᱹᱴᱤᱡ ᱵᱟᱧᱪᱟᱣ ᱨᱮᱱᱟᱜ ᱫᱚᱦᱚ ᱨᱮᱱᱟᱜ ᱪᱮᱥᱴᱟᱭ ᱯᱮ᱾ ᱵᱷᱤᱰᱤᱭᱳ ᱵᱮᱱᱟᱣ ᱠᱟᱛᱮ ᱫᱚ ᱵᱮᱴᱟ ᱪᱮᱫ ᱦᱚᱸ ᱵᱟᱭ ᱦᱩᱭᱩᱜᱼᱟ᱾ ᱵᱟᱭ ᱦᱩᱭᱩᱜᱼᱟ, ᱥᱟᱹᱨᱤ ᱠᱟᱛᱷᱟ᱾ ᱦᱮᱸ, ᱵᱷᱤᱰᱤᱭᱳ ᱵᱮᱱᱟᱣ ᱠᱟᱛᱮ ᱪᱮᱫ ᱦᱚᱸ ᱵᱟᱭ ᱦᱩᱭᱩᱜᱼᱟ᱾ ᱢᱮᱱᱠᱷᱟᱱ ᱥᱚᱢᱟᱡᱽ ᱥᱟᱶᱛᱟ ᱢᱟᱱᱮ ᱢᱟᱨᱥᱟᱞ ᱞᱟᱜᱟᱫ ᱫᱚ ᱟᱬᱜᱚ ᱦᱩᱭᱩᱜᱼᱟ᱾ ᱢᱟᱱᱮ ᱵᱟᱢ ᱧᱮᱞ ᱟᱠᱟᱫ, ᱰᱤᱵᱟᱹᱢ ᱫᱷᱚᱨᱟᱣ ᱠᱷᱟᱱ ᱫᱚ ᱢᱟᱪᱤᱥ ᱚᱸᱰᱮ ᱪᱷᱚᱨᱟᱜ ᱢᱮ᱾ ᱦᱳᱭ, ᱵᱟᱢ ᱞᱟᱹᱭ ᱛᱮᱫᱚ ᱵᱟᱭ ᱡᱩᱞᱩᱜᱼᱟ᱾ ᱦᱮᱸ, ᱞᱟᱹᱭ ᱛᱮᱫᱚ ᱵᱟᱭ ᱡᱩᱞᱩᱜᱼᱟ᱾ ᱞᱟᱹᱭ ᱛᱮ ᱡᱟᱦᱟᱸ ᱡᱤᱱᱤᱥ ᱡᱩᱞᱩᱜᱼᱟ, ᱵᱟᱝ ᱡᱩᱞᱩᱜᱼᱟ, ᱵᱟᱝ ᱡᱩᱞᱩᱜᱼᱟ᱾ ᱦᱟᱸᱰᱮᱢ ᱫᱚᱦᱚ ᱠᱟᱫᱟ 1 ᱠᱤᱞᱳᱢᱤᱴᱟᱨ ᱨᱮ ᱟᱨ ᱢᱮᱱᱟ, "ᱢᱟ ᱠᱷᱟᱭᱚᱜ ᱡᱩᱞᱩᱜ ᱢᱮ", ᱡᱩᱞᱩᱜᱼᱟ? ᱵᱟᱭ ᱡᱩᱞᱩᱜᱼᱟ ᱵᱮᱴᱟ, ᱚᱸᱰᱮ ᱚᱸᱰᱮ ᱪᱟᱞᱟᱣ ᱦᱩᱭᱩᱜᱼᱟ, ᱪᱟᱞᱟᱣ ᱠᱟᱛᱮ ᱠᱚᱨᱟᱣ ᱦᱩᱭᱩᱜᱼᱟ, ᱛᱚᱵᱮ ᱜᱮ ᱚᱱᱟ ᱢᱤᱫᱴᱮᱱ ᱥᱮᱸᱜᱮᱞ ᱛᱚᱵᱮ ᱡᱮ ᱡᱩᱞᱩᱜᱼᱟ᱾ ᱦᱮᱸ, ᱥᱟᱱᱛᱟᱲ ᱥᱚᱢᱟᱡᱽ ᱡᱩᱫᱤ ᱟᱵᱚ ᱨᱤᱞᱟᱹᱢᱟᱞᱟ ᱵᱚᱱ ᱫᱚᱦᱚᱭᱟ, ᱵᱷᱤᱰᱤᱭᱳ ᱵᱮᱱᱟᱣ ᱛᱮᱫᱚ ᱵᱟᱝ ᱵᱮᱱᱟᱜ, ᱵᱟᱝ ᱨᱤᱞᱟᱹᱢᱟᱞᱟᱜᱼᱟ᱾ ᱥᱟᱱᱛᱟᱲ ᱥᱚᱢᱟᱡᱽ ᱨᱮ ᱟᱬᱜᱚ ᱠᱟᱛᱮ ᱟᱹᱛᱩ ᱟᱹᱛᱩ, ᱫᱤᱥᱚᱢ ᱫᱤᱥᱚᱢ ᱚᱱᱟ ᱨᱚᱯᱷᱟ ᱨᱮᱱᱟᱜ ᱵᱚᱱ ᱠᱟᱛᱷᱟ ᱵᱚᱱ ᱯᱟᱥᱱᱟᱣᱟ, ᱡᱮ ᱢᱟ ᱟᱵᱚ ᱥᱚᱢᱟᱡᱽ ᱨᱮ ᱱᱚᱝᱠᱟ ᱟᱞᱚᱯᱮ ᱵᱮᱱᱟᱣᱟ, ᱱᱚᱝᱠᱟ ᱟᱞᱚᱯᱮ ᱠᱚᱨᱟᱣᱟ, ᱱᱚᱝᱠᱟ ᱟᱞᱚᱯᱮ ᱵᱷᱩᱞᱟ᱾ ᱛᱟᱦᱚᱞᱮ ᱠᱷᱟᱱ ᱵᱷᱟᱜᱤᱜᱼᱟ᱾ ᱟᱪᱪᱷᱟ ᱵᱮᱴᱟ, ᱴᱷᱤᱠ ᱜᱮᱭᱟ, ᱦᱮᱸ, ᱟᱢ ᱟᱹᱰᱤ ᱞᱟᱜᱟᱣ ᱠᱷᱟᱴᱟᱣ ᱠᱟᱛᱮ ᱟᱢ ᱛᱟᱦᱮᱱ ᱢᱮ, ᱟᱢᱟᱜ ᱠᱟᱹᱢᱤ ᱯᱩᱨᱩᱱᱚᱜ ᱛᱟᱢᱟ, ᱟᱢᱟᱜ ᱠᱟᱹᱢᱤ ᱥᱟᱠᱥᱮᱥᱚᱜ ᱛᱟᱢᱟ, ᱤᱧ ᱟᱥᱤᱨᱵᱟᱫᱽ ᱤᱧ ᱮᱢᱟᱢ ᱠᱟᱱᱟ᱾ ᱟᱛᱨᱟ ᱨᱮᱜᱮ ᱠᱚ ᱞᱮᱸᱡᱮᱫ ᱧᱩᱨᱩ ᱠᱤᱫᱤᱧᱟ, ᱟᱫᱚ ᱚᱱᱟᱛᱮ ᱤᱧᱟᱹᱜ ᱢᱚᱱᱮ ᱦᱚᱸ ᱛᱷᱚᱲᱟ ᱤᱭᱟᱹᱭᱮᱱ ᱛᱤᱧᱟ, ᱚᱱᱮ ᱠᱚ ᱞᱟᱹᱭᱟ ᱦᱚᱪᱚᱫ ᱮᱱ ᱛᱤᱧᱟ, ᱪᱮᱫ ᱞᱮᱠᱟᱧ ᱢᱮᱱ ᱞᱮᱫᱟ, ᱪᱮᱫ ᱞᱮᱠᱟᱧ ᱢᱮᱱ ᱞᱮᱫᱟ, ᱢᱮᱱ ᱞᱮᱫᱟᱹᱧ ᱱᱚᱝᱠᱟᱧ ᱢᱮᱱ ᱞᱮᱫᱟ, ᱚᱱᱮ ᱯᱷᱩᱞ ᱯᱷᱟᱨᱚᱢ ᱠᱚᱧ ᱞᱟᱹᱭᱟᱫ ᱢᱮᱭᱟ ᱡᱮ ᱟᱨ ᱠᱮ ᱟᱨ ᱪᱮᱫ ᱞᱟᱹᱜᱤᱫ ᱤᱧ ᱫᱚᱦᱚ ᱞᱮᱫᱟ, ᱟᱹᱰᱤ ᱢᱟᱨᱟᱝ ᱦᱤᱥᱴᱨᱤᱧ ᱫᱚᱦᱚ ᱞᱮᱫᱟ, ᱱᱚᱝᱠᱟᱧ ᱫᱚᱦᱚ ᱞᱮᱫᱟ ᱵᱚᱞᱮ ᱤᱧᱟᱹᱜ ᱚᱱᱩᱢᱟᱱ ᱫᱚ ᱵᱟᱝ, ᱵᱚᱞᱮ ᱵᱟᱹᱭ ᱵᱟᱹᱭ ᱛᱮ ᱡᱮ ᱵᱚᱞᱮ ᱛᱤᱦᱤᱧᱤᱧ ᱧᱮᱞ ᱮᱫᱟ ᱟᱵᱚ ᱡᱟᱭᱜᱟ ᱡᱟᱭᱜᱟ ᱨᱮ ᱢᱤᱫ ᱵᱟᱨ ᱦᱚᱲ ᱱᱚᱝᱠᱟ ᱦᱚᱲ ᱢᱮᱱᱟᱜ ᱠᱚᱣᱟ, ᱚᱠᱚᱭ ᱠᱚ ᱞᱟᱜᱟ ᱩᱰᱩᱠᱮᱫ ᱠᱚᱣᱟ ᱨᱮᱸᱜᱮᱡ, ᱢᱟᱱᱮ ᱚᱲᱟᱜ ᱠᱷᱚᱱ ᱜᱚᱜᱚ ᱵᱟᱵᱟ ᱠᱚ ᱩᱰᱩᱠ ᱜᱤᱰᱤ ᱠᱟᱠᱚ ᱠᱟᱱᱟ, ᱢᱤᱫᱴᱮᱱ ᱥᱩᱠᱨᱤ ᱵᱟᱲᱟ ᱠᱚᱨᱮ ᱦᱚᱸᱠᱚ ᱛᱟᱦᱮᱱ ᱠᱟᱱᱟ, ᱧᱮᱞ ᱠᱟᱹᱫᱟᱹᱧ ᱱᱤᱭᱩᱡᱽ᱾ ᱟᱨ ᱚᱱᱟᱨᱮ ᱛᱟᱦᱮᱸ ᱠᱟᱛᱮ ᱩᱱᱠᱩ 1 ᱴᱟᱠᱟ ᱟᱨ 2 ᱴᱟᱠᱟ ᱦᱚᱸ ᱵᱟᱠᱚ ᱮᱢᱟ ᱠᱚ ᱠᱟᱱᱟ᱾ ᱟᱫᱚ ᱱᱚᱜᱼᱚ ᱱᱚᱣᱟ ᱠᱚᱜᱮᱧ ᱥᱳᱪ ᱞᱮᱫᱟ, ᱚᱱᱟ ᱠᱷᱟᱹᱛᱤᱨ ᱛᱮ ᱱᱚᱣᱟ ᱧᱩᱛᱩᱢ ᱢᱤᱫᱴᱮᱱ ᱟᱹᱰᱤ ᱢᱚᱡᱽ ᱵᱚᱞᱮᱧ ᱫᱚᱦᱚ ᱞᱮᱫᱟ᱾ ᱟᱨ ᱱᱚᱣᱟ ᱠᱷᱚᱱ ᱜᱮ ᱱᱚᱣᱟ ᱩᱰᱩᱠ ᱠᱟᱛᱮ ᱛᱮᱦᱮᱧ ᱵᱚᱞᱮ ᱡᱟᱭᱜᱟ ᱡᱟᱭᱜᱟ ᱨᱮ ᱡᱩᱫᱤ ᱚᱱᱠᱟ ᱡᱟᱹᱨᱩᱲ ᱯᱟᱲᱟᱣ ᱠᱚᱜᱼᱟ, ᱚᱱᱟ ᱡᱟᱭᱜᱟ ᱨᱮᱧ ᱥᱮᱴᱮᱨ ᱠᱚᱜᱼᱟ, ᱚᱱᱟ ᱵᱚᱞᱮ ᱢᱚᱱᱮᱨᱮ ᱛᱟᱦᱮᱸ ᱠᱟᱱ ᱛᱤᱧᱟ᱾ ᱟᱫᱚ ᱱᱚᱜᱼᱚᱭ ᱟᱛᱨᱟ ᱜᱮᱠᱚ ᱨᱚᱪᱚᱫ ᱧᱩᱨᱩᱭᱮᱫᱤᱧ ᱠᱷᱟᱱ ᱟᱫᱚ ᱪᱮᱫ ᱤᱧ ᱪᱤᱠᱟᱹᱭᱟ? ᱚᱱᱠᱟ ᱜᱮ ᱵᱮᱴᱟ, ᱚᱱᱠᱟ ᱜᱮ᱾ ᱤᱧ ᱢᱮᱱ ᱞᱮᱫᱟ ᱟᱵᱚ ᱦᱚᱲ ᱦᱚᱯᱚᱱ ᱡᱮ ᱡᱮᱢᱚᱱ ᱤᱧ ᱛᱤᱱᱟᱹᱜ ᱛᱤᱧ ᱛᱤᱭᱟᱹᱜ ᱫᱟᱲᱮᱭᱟᱜᱼᱟ, ᱟᱨ ᱤᱧᱟᱹᱜ ᱱᱚᱢᱵᱚᱨ ᱱᱚᱜᱼᱚᱭ ᱛᱤᱦᱤᱧ ᱢᱮᱱᱟᱜᱼᱟ ᱟᱨ ᱡᱟᱣ ᱫᱤᱱ ᱜᱮ ᱛᱟᱦᱮᱱᱟ, ᱛᱟᱠᱤ ᱟᱯᱮ ᱡᱟᱭᱜᱟ ᱨᱮ ᱡᱩᱫᱤ ᱚᱱᱠᱟᱱ ᱦᱚᱲ ᱢᱮᱱᱟᱭᱟ ᱡᱮ ᱵᱟᱭ ᱫᱟᱲᱮᱭᱟᱜ ᱠᱟᱱᱟ, ᱵᱟᱭ ᱪᱤᱠᱟ ᱫᱟᱲᱮᱭᱟᱜ ᱠᱟᱱᱟ, ᱡᱚᱠᱷᱚᱱ ᱟᱡᱨᱮᱱ ᱦᱚᱯᱚᱱ ᱦᱮᱱᱟᱜ ᱠᱚᱣᱟ ᱥᱮ ᱡᱟᱦᱟᱸ ᱞᱮᱠᱟᱱ ᱢᱮᱱᱟᱜ ᱠᱚ ᱛᱟᱭᱟ, ᱡᱮ ᱩᱱᱤ 1-2 ᱴᱟᱠᱟ ᱮᱢ ᱠᱟᱛᱮ ᱡᱮᱢᱚᱱ ᱩᱱᱤᱭᱟᱜ ᱫᱩᱠ ᱤᱧ ᱧᱮᱞ ᱠᱤᱧ, ᱛᱤᱱᱟᱹᱜ ᱤᱧ ᱫᱟᱲᱮᱭᱟᱜᱼᱟ ᱤᱱᱟᱹᱜ ᱜᱮ, ᱡᱮ ᱵᱟᱹᱧ ᱞᱟᱹᱭᱮᱫ ᱠᱟᱱᱟ ᱟᱹᱰᱤ ᱞᱟᱹᱴᱩ ᱦᱚᱲ ᱠᱟᱹᱱᱟᱹᱧ᱾ ᱚᱱᱟᱛᱮ ᱟᱨᱠᱤ ᱟᱨᱚ ᱟᱹᱰᱤ ᱢᱟᱨᱟᱝ ᱞᱟᱹᱴᱩ ᱦᱚᱲ ᱚᱱᱠᱟᱱ ᱠᱟᱛᱷᱟ ᱫᱚ ᱵᱟᱝ ᱠᱟᱱᱟ᱾ ᱤᱧ ᱦᱚᱸ ᱚᱱᱮ ᱠᱚ ᱢᱮᱱᱟ ᱱᱟᱞᱦᱟ ᱛᱩᱢᱟᱹᱞ ᱦᱚᱲ ᱠᱟᱹᱱᱟᱹᱧ, ᱟᱨ ᱚᱱᱮ ᱠᱚ ᱞᱟᱹᱭ ᱞᱮᱠᱟ ᱱᱤᱛᱚᱜ ᱦᱚᱸ ᱱᱟᱞᱦᱟ ᱛᱩᱢᱟᱹᱞ ᱨᱮᱜᱮ ᱦᱤᱱᱟᱹᱧᱟ᱾ ᱦᱚᱸ ᱵᱮᱴᱟ, ᱚᱱᱟ ᱠᱚᱢᱟ ᱟᱵᱚ ᱢᱟ ᱵᱟᱠᱚ ᱞᱟᱹᱭ ᱟᱠᱟᱫ᱾ ᱟᱫᱚ ᱤᱧᱟᱹᱜ ᱢᱮᱱ ᱫᱚ ᱛᱟᱦᱮᱸ ᱠᱟᱱᱟ, ᱱᱚᱣᱟ ᱥᱳᱥᱟᱞ ᱢᱤᱰᱤᱭᱟ ᱠᱷᱚᱱ ᱡᱟᱦᱟᱸ ᱛᱤᱱᱟᱹᱜ ᱜᱮ ᱦᱚᱲ ᱠᱚ ᱜᱚᱲᱚ ᱫᱟᱲᱮᱭᱟᱹᱧ, ᱱᱤᱭᱟᱹ ᱜᱚᱲᱚ ᱜᱮ ᱤᱧ ᱦᱚᱸ ᱦᱚᱲᱤᱧ ᱦᱟᱹᱴᱤᱧ ᱟᱠᱚᱣᱟ᱾ ᱤᱧᱟᱹᱜ ᱫᱚ ᱟᱨ ᱛᱤᱱ ᱫᱤᱱ ᱵᱮᱴᱟ, ᱤᱧᱟᱹᱜ ᱢᱟ ᱜᱚᱲᱚ ᱢᱟ ᱱᱚᱜᱼᱚᱭ ᱞᱟᱹᱭᱟᱫ ᱢᱮᱭᱟ ᱢᱤᱫ ᱵᱟᱨ ᱠᱟᱛᱷᱟ᱾ ᱟᱨ ᱡᱩᱫᱤ ᱤᱧᱟᱹᱜ ᱠᱟᱛᱷᱟᱢ ᱩᱭᱦᱟᱹᱨ ᱫᱟᱲᱮᱭᱟᱜᱼᱟ, ᱵᱷᱟᱵᱽᱱᱟ ᱫᱟᱲᱮᱭᱟᱜ ᱟᱢ, ᱛᱟᱦᱞᱮ ᱱᱤᱥᱪᱚᱭ ᱟᱢ ᱥᱚᱯᱷᱚᱞᱮᱢ ᱧᱟᱢᱟ᱾ ᱵᱟᱝ, ᱵᱟᱝ, ᱤᱧ ᱫᱚ ᱱᱚᱣᱟ ᱠᱳᱥᱤᱥ ᱢᱮᱱᱟᱜ ᱛᱤᱧᱟ, ᱟᱨ ᱱᱩᱠᱩ ᱠᱚ ᱨᱳᱥᱴ ᱠᱮᱫ ᱥᱮ ᱱᱩᱠᱩ ᱠᱚ ᱫᱟᱵᱟᱣ ᱤᱧ ᱠᱚ ᱢᱮᱱᱮᱫ ᱠᱟᱱ, ᱱᱚᱣᱟ ᱛᱮᱫᱚ ᱤᱧᱟᱹᱜ ᱫᱚ ᱯᱷᱚᱨᱚᱠ ᱫᱚ ᱵᱟᱝ ᱯᱟᱲᱟᱜᱼᱟ᱾ ᱱᱚᱣᱟ ᱢᱤᱫᱴᱮᱱ ᱧᱩᱛᱩᱢ ᱠᱚ ᱦᱟᱭᱞᱟᱭᱤᱴ ᱠᱟᱫᱟ ᱛᱤᱧᱟ, ᱱᱤᱭᱟᱹ ᱜᱮ ᱢᱟᱨᱟᱝ ᱠᱟᱛᱷᱟ᱾ ᱟᱪᱪᱷᱟ, ᱴᱷᱤᱠ ᱜᱮᱭᱟ ᱵᱮᱴᱟ, ᱦᱮᱸ? ᱦᱮᱸ, ᱢᱟ᱾ ᱦᱮᱸ, ᱴᱷᱤᱠ ᱜᱮᱭᱟ᱾ ᱴᱷᱤᱠ ᱜᱮᱭᱟ, ᱦᱮᱸ, ᱟᱪᱪᱷᱟ, ᱡᱚᱦᱟᱨ᱾ ᱱᱚᱣᱟ ᱨᱮᱠᱚᱨᱰᱤᱝ ᱟᱸᱡᱚᱢ ᱠᱟᱛᱮ ᱪᱮᱫ ᱞᱮᱠᱟ ᱯᱮ ᱵᱩᱡᱷᱟᱹᱣ ᱠᱮᱜᱼᱟ, ᱠᱚᱢᱮᱱᱴ ᱛᱟᱞᱟᱛᱮ ᱵᱟᱰᱟᱭ ᱦᱚᱪᱚᱧ ᱯᱮ᱾ ᱟᱨ ᱥᱚᱢᱟᱡᱽ ᱥᱩᱥᱟᱹᱨᱤᱭᱟᱹ ᱱᱚᱝᱠᱟᱱ ᱠᱟᱛᱷᱟ, ᱫᱟᱢᱟᱱ ᱠᱟᱛᱷᱟ ᱨᱚᱲ ᱞᱟᱹᱜᱤᱫ ᱛᱮ ᱟᱹᱰᱤ ᱟᱹᱰᱤ ᱥᱟᱨᱦᱟᱣ᱾ ᱟᱨ ᱡᱟᱦᱟᱸᱭ ᱜᱮ ᱵᱚᱭᱦᱟᱢ ᱨᱚᱲ ᱟᱠᱟᱫ, ᱚᱱᱛᱚᱨ ᱢᱚᱱᱮ ᱠᱷᱚᱱ ᱫᱩᱞᱟᱹᱲᱤᱧ ᱪᱟᱞᱟᱢ ᱠᱟᱱᱟ᱾ ᱡᱚᱦᱟᱨ᱾